ᱦᱚᱲᱢᱚ ᱫᱟᱲᱮ ᱛᱮ ᱵᱟᱵᱚᱱ ᱜᱚᱲᱚ ᱫᱟᱲᱮᱭᱟᱠᱚ ᱨᱮᱦᱚᱸ, ᱚᱱᱛᱚᱛᱚ ᱴᱟᱠᱟ ᱯᱚᱭᱥᱟ ᱛᱮᱦᱚᱸ ᱵᱚᱱ ᱜᱚᱲᱚ ᱟᱠᱚ ᱢᱟ, ᱤᱱᱟᱹᱠᱷᱟᱱ ᱩᱱᱠᱩ ᱦᱤᱢᱢᱚᱛ ᱫᱟᱲᱮ ᱧᱟᱢ ᱟᱠᱚ᱾ ᱥᱟᱱᱟᱢ ᱠᱚᱜᱮ ᱡᱚᱦᱟᱨ, ᱤᱧ ᱨᱚᱜᱷᱩᱱᱟᱛᱷ ᱴᱩᱰᱩ᱾ ᱟᱹᱰᱤ ᱫᱩᱠ ᱨᱮᱭᱟᱜ ᱠᱷᱚᱵᱚᱨ, ᱟᱹᱰᱤ ᱱᱟᱦᱟᱪᱟᱨ ᱠᱚᱪᱞᱚᱱ ᱪᱟᱞᱟᱜ ᱠᱟᱱᱟ ᱟᱥᱟᱢ ᱫᱤᱥᱚᱢ ᱨᱮᱱ ᱥᱟᱱᱛᱟᱲ ᱠᱚ ᱪᱮᱛᱟᱱ ᱨᱮ᱾ ᱚᱱᱟᱛᱤᱧ ᱢᱮᱱᱟ ᱵᱚᱭᱦᱟ ᱠᱚ, ᱡᱟᱦᱟᱸ ᱛᱤᱱᱟᱹᱜ ᱫᱤᱥᱚᱢ ᱨᱮᱱ ᱥᱟᱱᱛᱟᱲ ᱢᱮᱱᱟᱜ ᱵᱚᱱᱟ, ᱩᱱᱠᱩ ᱞᱟᱹᱜᱤᱫ ᱛᱮ ᱚᱱᱛᱚᱛᱚ 50 ᱴᱟᱠᱟ, 100 ᱴᱟᱠᱟ, ᱪᱟᱦᱮ 20 ᱴᱟᱠᱟ ᱦᱳᱠ, 200, 500, 1000, ᱡᱟᱦᱟᱸ ᱜᱮᱵᱚᱱ ᱫᱟᱲᱮᱭᱟᱜᱼᱟ, ᱩᱱᱠᱩ ᱜᱚᱲᱚ ᱥᱚᱯᱚᱦᱚᱫ ᱞᱟᱹᱜᱤᱫ ᱡᱟᱛᱮ ᱵᱚᱱ ᱵᱷᱮᱡᱟ ᱟᱠᱚ ᱢᱟ᱾ ᱦᱚᱲᱢᱚ ᱫᱟᱲᱮ ᱛᱮ ᱵᱟᱵᱚᱱ ᱜᱚᱲᱚ ᱫᱟᱲᱮᱭᱟᱠᱚ ᱨᱮᱦᱚᱸ, ᱚᱱᱛᱚᱛᱚ ᱴᱟᱠᱟ ᱯᱚᱭᱥᱟ ᱛᱮᱦᱚᱸ ᱵᱚᱱ ᱜᱚᱲᱚ ᱟᱠᱚ ᱢᱟ, ᱤᱱᱟᱹᱠᱷᱟᱱ ᱩᱱᱠᱩ ᱦᱤᱢᱢᱚᱛ ᱫᱟᱲᱮ ᱧᱟᱢ ᱟᱠᱚ ᱡᱮ ᱵᱷᱟᱨᱚᱛ ᱡᱟᱠᱟᱛ ᱨᱮᱱ ᱥᱟᱱᱛᱟᱲ ᱠᱚ ᱜᱚᱲᱚ ᱟᱠᱚ ᱠᱟᱱᱟ ᱢᱮᱱᱛᱮ᱾ ᱚᱱᱟ ᱟᱵᱚ ᱡᱟᱦᱟᱸ ᱞᱮᱠᱟ ᱠᱟᱛᱮ ᱨᱮᱦᱚᱸ ᱚᱱᱟ ᱵᱚᱱ ᱵᱷᱮᱡᱟ ᱟᱠᱚ ᱢᱟ᱾ ᱟᱨ ᱡᱟᱦᱟᱸ ᱛᱤᱱᱟᱹᱜ ᱜᱟᱶᱛᱟ ᱢᱮᱱᱟᱜ ᱵᱚᱱᱟ ᱥᱟᱱᱛᱟᱲ ᱥᱚᱢᱟᱡᱽ ᱨᱮᱱ, ᱩᱱᱠᱩ ᱴᱷᱮᱱ ᱦᱚᱸᱧ ᱟᱨᱫᱟᱥᱚᱜᱼᱟ ᱡᱟᱛᱮ ᱩᱱᱠᱩ ᱦᱚᱸ ᱚᱱᱟ ᱟᱥᱟᱢ ᱯᱚᱱᱚᱛ ᱨᱮᱭᱟᱜ ᱡᱟᱦᱟᱸ ᱡᱷᱟᱢᱮᱞᱟ ᱦᱩᱭᱩᱜ ᱠᱟᱱᱟ ᱡᱟᱛᱮ ᱥᱟᱱᱛᱤᱜ ᱢᱟ, ᱚᱱᱟ ᱤᱫᱤ ᱠᱟᱛᱮ ᱴᱚᱴᱷᱟ ᱴᱚᱴᱷᱟ ᱨᱮ ᱡᱩᱫᱤ ᱟᱱᱫᱳᱞᱚᱱ ᱵᱚᱱ ᱮᱦᱚᱵ ᱞᱮᱠᱷᱟᱱ ᱟᱹᱰᱤ ᱢᱚᱡᱚᱜᱼᱟ᱾ ᱪᱮᱫᱟᱜ ᱥᱮ ᱜᱟᱶᱛᱟ ᱨᱮᱱ ᱦᱮᱰ ᱟᱞᱟᱜᱽ ᱟᱞᱟᱜᱽ ᱢᱮᱱᱟᱜ ᱠᱚ ᱛᱟᱵᱚᱱᱟ, ᱩᱱᱠᱩ ᱴᱷᱮᱱ ᱤᱧ ᱱᱮᱦᱚᱨᱚᱜ ᱠᱟᱱᱟ᱾ ᱟᱨ ᱟᱞᱮ ᱠᱚᱫᱚ ᱢᱤᱫᱴᱮᱱ ᱥᱟᱢᱟᱱᱱᱚ ᱟᱨᱴᱤᱥᱴ ᱠᱟᱱᱟᱞᱮ, ᱠᱷᱩᱵ ᱞᱟᱹᱴᱩ ᱫᱚ ᱵᱟᱹᱧ ᱞᱟᱹᱭᱚᱜᱼᱟ, ᱵᱚᱞᱮ ᱯᱟᱴᱮᱫ ᱠᱟᱱᱟᱞᱮ, ᱞᱟᱡ ᱫᱟᱠᱟ ᱞᱮ ᱟᱹᱥᱩᱞᱚᱜ ᱠᱟᱱᱟ᱾ ᱟᱵᱚ ᱥᱚᱢᱟᱡᱽ ᱨᱮᱭᱟᱜ ᱤᱱᱰᱟᱥᱴᱨᱤ ᱛᱟᱞᱟ ᱨᱮᱫᱚ ᱚᱱᱠᱟ ᱠᱟᱨᱳᱲ ᱴᱟᱠᱟ ᱫᱚ ᱵᱟᱵᱚᱱ ᱠᱟᱢᱟᱣ ᱫᱟᱲᱮᱭᱟᱜ ᱠᱟᱱᱛᱮ, ᱵᱟᱠᱷᱟᱡ ᱠᱟᱨᱳᱲ ᱴᱟᱠᱟ ᱡᱮ ᱫᱟᱱ ᱜᱟᱱᱚᱜᱼᱟ, ᱚᱱᱟ ᱦᱚᱸ ᱵᱟᱞᱮ ᱫᱟᱲᱮᱭᱟᱜ ᱠᱟᱱᱟ᱾ ᱠᱟᱨᱚᱱ ᱟᱵᱚ ᱫᱚ ᱫᱤᱠᱩ ᱞᱮᱠᱟ ᱤᱱᱰᱟᱥᱴᱨᱤ ᱫᱚ ᱵᱟᱝ ᱠᱟᱱᱟ᱾ ᱚᱱᱟᱛᱤᱧ ᱢᱮᱱᱟ, ᱡᱟᱦᱟᱸ ᱫᱩᱠ ᱟᱠᱟᱱ ᱦᱚᱲ ᱠᱚ ᱞᱟᱹᱜᱤᱫ, ᱟᱥᱟᱢ ᱠᱚ ᱞᱟᱹᱜᱤᱫ ᱡᱟᱦᱟᱸ ᱞᱮᱠᱟ ᱩᱱᱠᱩ ᱜᱚᱲᱚ ᱥᱚᱯᱚᱦᱚᱫ ᱵᱚᱱ ᱮᱢ ᱫᱟᱲᱮᱭᱟᱠᱚ ᱢᱟ᱾ ᱟᱨ ᱢᱤᱫᱴᱮᱱ, ᱡᱟᱦᱟᱸ ᱛᱤᱱᱟᱹᱜ ᱟᱨᱴᱤᱥᱴ ᱢᱮᱱᱟᱜ ᱵᱚᱱᱟ, ᱡᱟᱛᱨᱟ ᱞᱟᱭᱤᱱ ᱨᱮ ᱢᱮᱱ ᱵᱮᱱ, ᱚᱨᱠᱮᱥᱴᱨᱟ ᱞᱟᱭᱤᱱ ᱨᱮ ᱢᱮᱱᱟᱜ ᱯᱮ, ᱪᱟᱦᱮ ᱮᱞᱵᱟᱢ ᱞᱟᱭᱤᱱ ᱨᱮ ᱢᱮᱱᱟᱜ ᱯᱮ, ᱪᱟᱦᱮ ᱯᱷᱤᱞᱢ ᱞᱟᱭᱤᱱ ᱨᱮ ᱢᱮᱱᱟᱜ ᱯᱮ, ᱥᱮ ᱤᱧ ᱦᱚᱸ ᱯᱷᱤᱞᱢ ᱠᱚᱧ ᱯᱟᱴᱟ, ᱚᱱᱟᱛᱮ ᱤᱧ ᱦᱚᱸᱧ ᱢᱮᱱᱮᱫ ᱠᱟᱱᱟ, ᱵᱚᱞᱮ ᱡᱚᱛᱚ ᱠᱚᱜᱮ ᱢᱤᱞᱟᱹᱣ ᱠᱟᱛᱮ ᱴᱟᱠᱟ ᱵᱚᱱ ᱵᱷᱮᱡᱟᱣ ᱢᱟ, ᱡᱟᱦᱟᱸ ᱛᱤᱱᱟᱹᱜ ᱠᱟᱛᱮ ᱵᱚᱱ ᱫᱟᱲᱮᱭᱟᱜ ᱢᱟ, ᱚᱱᱛᱚᱛᱚ ᱩᱱᱠᱩ ᱜᱚᱲᱚ ᱥᱚᱯᱚᱦᱚᱫ ᱨᱮᱵᱚᱱ ᱛᱟᱦᱮᱱ ᱢᱟ᱾ ᱟᱨ ᱡᱚᱛᱚ ᱦᱚᱲ ᱜᱮ ᱢᱳᱵᱟᱭᱤᱞ ᱨᱮ ᱠᱟᱹᱴᱤᱡ ᱠᱟᱹᱴᱤᱡ ᱨᱚᱲ ᱛᱟᱵᱚᱱ ᱯᱮ, ᱩᱱᱠᱩ ᱵᱟᱠᱷᱨᱟ ᱤᱫᱤ ᱠᱟᱛᱮ ᱢᱤᱫ ᱵᱟᱨ ᱠᱟᱛᱷᱟ ᱨᱚᱲ ᱠᱟᱛᱮ ᱢᱳᱵᱟᱭᱤᱞ ᱨᱮ ᱟᱲᱟᱜ ᱛᱟᱵᱚᱱ ᱯᱮ, ᱥᱮ ᱚᱱᱟ ᱧᱮᱞ ᱛᱮᱦᱚᱸ ᱩᱱᱠᱩ ᱢᱚᱱᱳᱵᱚᱞ ᱫᱟᱲᱮ ᱠᱚ ᱧᱟᱢᱟ᱾ ᱢᱟ ᱮᱱᱠᱷᱟᱱ ᱤᱧ ᱥᱮᱫ ᱠᱷᱚᱱ ᱟᱨ ᱢᱤᱫ ᱪᱷᱚᱴ ᱡᱚᱦᱟᱨ᱾